ᱡᱚᱦᱟᱨ ᱜᱮ ᱜᱟᱛᱮ ᱠᱚ, ᱟᱹᱫᱤᱵᱟᱹᱥᱤ ᱫᱚᱠᱚ ᱜᱚᱡ ᱪᱟᱵᱟᱭᱮᱱᱟ, ᱚᱱᱟ ᱨᱮᱱᱟᱜ ᱜᱮ ᱱᱚᱣᱟ ᱫᱚ ᱫᱚᱥᱟᱨ ᱯᱟᱨᱴ ᱠᱟᱱᱟ᱾ ᱫᱮᱞᱟ ᱵᱚᱱ ᱛᱚᱵᱮ ᱠᱷᱮᱨᱣᱟᱞ ᱥᱟᱶᱛᱟ ᱨᱮᱭᱟᱜ ᱱᱟᱜᱟᱢ ᱯᱩᱛᱷᱤ ᱨᱮᱵᱚᱱ ᱧᱮᱞ ᱞᱮᱜᱮ᱾ ᱠᱟᱛᱷᱟ ᱡᱤᱛᱟᱹᱣ ᱞᱟᱹᱜᱤᱫ ᱟᱭᱢᱟ ᱜᱮᱠᱚ ᱞᱟᱹᱞᱟᱹᱭ ᱠᱟᱱᱟ ᱡᱮ ᱮᱴᱟᱜ ᱫᱤᱥᱚᱢ ᱠᱚᱨᱮᱱ ᱟᱹᱫᱤᱵᱟᱹᱥᱤ ᱫᱚᱠᱚ ᱜᱚᱡ ᱪᱟᱵᱟᱣᱟᱠᱟᱫ ᱠᱚᱣᱟ᱾ ᱱᱚᱣᱟ ᱫᱚ ᱥᱟᱹᱨᱤ ᱜᱮᱭᱟ, ᱢᱮᱱᱠᱷᱟᱱ ᱥᱤᱧᱚᱛ ᱫᱤᱥᱚᱢ ᱨᱮᱱ ᱟᱹᱫᱤᱵᱟᱹᱥᱤ ᱠᱚ ᱪᱮᱛᱟᱱ ᱨᱮᱦᱚᱸ ᱚᱱᱠᱟᱱ ᱜᱚᱡ ᱜᱚᱯᱚᱡ ᱵᱟᱝ ᱠᱷᱟᱹᱛᱤᱨ ᱛᱤᱦᱤᱧ ᱫᱷᱟᱹᱵᱤᱡ ᱡᱟᱹᱡᱤᱞᱢᱟᱱ ᱢᱮᱱᱟᱜ ᱠᱚᱜᱮᱭᱟ᱾ ᱟᱵᱚ ᱥᱤᱧᱚᱛ ᱫᱤᱥᱚᱢ ᱨᱮᱱ ᱟᱹᱫᱤᱵᱟᱹᱥᱤ ᱠᱚ ᱪᱮᱛᱟᱱ ᱨᱮ ᱨᱮᱡ ᱨᱮᱯᱮᱡ ᱟᱨ ᱞᱟᱹᱲᱦᱟᱹᱭ ᱜᱮ ᱵᱟᱝ ᱪᱟᱞᱟᱣ ᱟᱠᱟᱱᱟ, ᱱᱚᱝᱠᱟᱱ ᱠᱟᱛᱷᱟ ᱦᱚᱸ ᱵᱟᱝ ᱥᱟᱹᱨᱤ ᱟᱱᱟᱝ᱾ ᱥᱟᱹᱨᱤ ᱠᱟᱛᱷᱟ ᱫᱚ ᱵᱮᱫ ᱩᱯᱱᱤᱥᱮᱫ ᱠᱚᱨᱮ ᱚᱞ ᱟᱠᱟᱱ ᱠᱟᱛᱷᱟ ᱠᱷᱚᱱ ᱵᱟᱰᱟᱭ ᱧᱟᱢᱚᱜᱼᱟ᱾ ᱡᱮᱞᱮᱠᱟ ᱟᱵᱚ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱟᱨ ᱚᱱᱟ ᱠᱷᱟᱹᱛᱤᱨ ᱞᱟᱹᱲᱦᱟᱹᱭ ᱟᱨ ᱜᱚᱡ ᱜᱚᱯᱚᱡ ᱫᱚ ᱛᱮᱦᱮᱧ ᱫᱷᱟᱹᱵᱤᱡ ᱞᱮᱛᱟᱲ ᱜᱮ ᱢᱮᱱᱟᱜ ᱟᱱᱟᱝ᱾ ᱵᱮᱫ ᱨᱮᱵᱚᱱ ᱧᱮᱞ ᱟᱱᱟᱝ, ᱟᱵᱚ ᱥᱟᱶ ᱞᱟᱹᱲᱦᱟᱹᱭ ᱠᱟᱛᱮ ᱟᱵᱚᱣᱟᱜ ᱥᱟᱭ ᱥᱟᱭ ᱫᱚᱞᱟᱱ ᱚᱲᱟᱜ ᱠᱚ ᱜᱩᱸᱰᱟᱹ ᱪᱟᱵᱟᱣᱟᱠᱟᱫᱟ᱾ ᱟᱵᱚᱣᱟᱜ ᱫᱷᱚᱱ ᱫᱩᱨᱤᱵᱽ, ᱚᱛ ᱦᱟᱥᱟ, ᱜᱟᱹᱭ ᱰᱟᱹᱝᱨᱤ ᱠᱚ ᱨᱮᱡ ᱟᱠᱟᱫ ᱵᱚᱱᱟ᱾ ᱢᱩᱪᱟᱹᱫ ᱨᱮᱫᱚ ᱚᱱᱟ ᱴᱚᱴᱷᱟ ᱵᱟᱹᱜᱤ ᱠᱟᱛᱮ ᱥᱟᱦᱟ ᱦᱩᱭ ᱟᱠᱟᱱ ᱛᱟᱵᱚᱱᱟ᱾ ᱤᱱᱟᱹ ᱛᱟᱭᱚᱢ ᱟᱵᱚ ᱠᱚ ᱛᱟᱞᱟᱨᱮ ᱚᱞ ᱯᱟᱲᱦᱟᱣ ᱮᱠᱟᱞ ᱠᱚ ᱢᱟᱱᱟ ᱫᱚᱦᱚ ᱠᱮᱫ ᱵᱚᱱᱟ᱾ ᱱᱟᱜᱟᱢ ᱨᱮ ᱧᱮᱞᱚᱜᱼᱟ, ᱥᱟᱢᱵᱷᱩᱠ ᱧᱩᱛᱩᱢᱟᱱ ᱢᱤᱫ ᱟᱹᱫᱤᱵᱟᱹᱥᱤ ᱚᱞᱚᱜ ᱪᱮᱫ ᱠᱟᱛᱮᱭ ᱯᱚᱱᱰᱤᱛ ᱮᱱ ᱠᱷᱟᱱ ᱵᱟᱝᱢᱟ ᱟᱹᱰᱤ ᱢᱟᱨᱟᱝ ᱚᱡᱮ ᱦᱩᱭᱮᱱ ᱛᱟᱭᱟ᱾ ᱟᱨ ᱚᱱᱟ ᱚᱡᱮ ᱨᱮᱭᱟᱜ ᱥᱟᱹᱥᱛᱤ ᱞᱮᱠᱟᱛᱮ ᱦᱚᱴᱚᱜ ᱠᱚ ᱢᱟᱜ ᱛᱚᱯᱟᱜ ᱠᱮᱫ ᱛᱟᱭᱟ᱾ ᱵᱷᱟᱹᱜᱤ ᱠᱟᱛᱷᱟ ᱨᱚᱲ ᱞᱮᱠᱷᱟᱱ ᱟᱞᱟᱝ ᱚᱨ ᱛᱩᱫ ᱠᱟᱛᱮ ᱜᱮᱫ ᱛᱚᱯᱟᱜ ᱨᱮᱭᱟᱜ ᱠᱟᱛᱷᱟ ᱟᱨ ᱵᱷᱟᱹᱜᱤ ᱠᱟᱛᱷᱟ ᱟᱸᱡᱚᱢ ᱞᱮᱠᱷᱟᱱ ᱞᱚᱞᱚ ᱜᱟᱞᱟᱣ ᱥᱤᱥᱟᱹ ᱞᱩᱛᱩᱨ ᱨᱮ ᱫᱩᱞ ᱮᱥᱮᱫ ᱨᱮᱭᱟᱜ ᱠᱟᱛᱷᱟ ᱟᱠᱚᱣᱟᱜ ᱢᱚᱱᱩ ᱥᱚᱝᱦᱤᱛᱟ ᱠᱚᱨᱮ ᱚᱞ ᱫᱚᱦᱚ ᱢᱮᱱᱟᱜᱼᱟ᱾ ᱟᱵᱚᱨᱮᱱ ᱥᱮᱫᱟᱭ ᱨᱟᱡᱽ ᱨᱟᱯᱟᱡᱽ ᱠᱚᱠᱚ ᱫᱤᱠᱩ ᱠᱮᱫ ᱠᱚᱣᱟ ᱟᱨ ᱩᱱᱠᱩ ᱟᱛᱮ ᱜᱮ ᱴᱚᱴᱷᱟ ᱠᱮ ᱴᱚᱴᱷᱟ ᱠᱷᱚᱱ ᱟᱵᱚ ᱠᱷᱮᱨᱣᱟᱞ ᱠᱚ ᱞᱟᱜᱟ ᱰᱤᱜᱽᱞᱟᱹᱣ ᱚᱪᱚ ᱞᱮᱱᱟ ᱵᱚᱱ᱾ ᱚᱱᱠᱟ ᱜᱮ ᱛᱩᱲᱩᱠ ᱩᱢᱩᱞ ᱨᱮ ᱱᱟᱦᱟᱪᱟᱨ ᱟᱨ ᱚᱱᱟ ᱛᱟᱭᱚᱢ ᱤᱝᱨᱮᱡᱽ ᱩᱢᱩᱞ ᱨᱮᱭᱟᱜ ᱱᱟᱦᱟᱪᱟᱨ ᱠᱚ ᱢᱟ ᱱᱟᱜᱟᱢ ᱥᱟᱠᱟᱢ ᱠᱚᱨᱮ ᱧᱮᱞ ᱧᱟᱢᱚᱜ ᱠᱟᱱᱟ᱾ ᱟᱸᱥ ᱛᱟᱦᱮᱸ ᱠᱟᱱᱟ ᱯᱷᱩᱨᱜᱟᱹᱞ ᱛᱟᱭᱱᱚᱢ ᱟᱹᱫᱤᱵᱟᱹᱥᱤ ᱠᱚᱣᱟᱜ ᱱᱟᱦᱟᱪᱟᱨ ᱞᱟᱲᱮᱡᱚᱜᱼᱟ ᱯᱟᱞᱮ᱾ ᱢᱮᱱᱠᱷᱟᱱ ᱧᱮᱞ ᱮᱱᱟ ᱟᱵᱚ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱫᱚ ᱞᱮᱛᱟᱲ ᱜᱮ ᱢᱮᱱᱟᱜ ᱜᱮᱭᱟ᱾ ᱚᱱᱟᱛᱮ ᱡᱟᱦᱟᱸᱭ ᱱᱟᱜᱟᱢᱤᱭᱟᱹ ᱠᱚ ᱪᱮ ᱮᱴᱟᱜ ᱥᱟᱶᱛᱟ ᱨᱮᱱ ᱡᱟᱦᱟᱸᱭ ᱢᱟᱱᱣᱟ ᱜᱮ ᱥᱤᱧᱚᱛ ᱫᱤᱥᱚᱢ ᱨᱮᱱ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱵᱟᱝ ᱦᱩᱭ ᱟᱠᱟᱱᱟ ᱠᱚ ᱥᱟᱹᱨᱤ ᱟᱱᱟᱝ, ᱚᱱᱠᱟᱱ ᱡᱟᱹᱨᱤ ᱫᱚ ᱮᱠᱟᱞ ᱜᱮ ᱵᱟᱝ ᱥᱟᱹᱨᱤ ᱟᱱᱟᱝ᱾ ᱮᱱᱠᱷᱟᱱ ᱥᱟᱹᱨᱤ ᱫᱚ ᱚᱠᱟ? ᱥᱟᱹᱨᱤ ᱫᱚ ᱮᱱᱟᱝ ᱨᱮᱵᱚᱱ ᱧᱮᱞ ᱟᱠᱟᱫᱟ, ᱟᱵᱚᱨᱮᱱ ᱟᱹᱜᱤᱞ ᱦᱟᱯᱲᱟᱢ ᱠᱚ ᱵᱩᱫᱽ ᱜᱮᱭᱟᱱ ᱟᱨ ᱟᱹᱠᱤᱞ ᱛᱮ ᱟᱹᱰᱤ ᱥᱮᱨᱟ ᱠᱚ ᱛᱟᱦᱮᱸ ᱠᱟᱱᱟ᱾ ᱢᱟᱹᱡᱷᱤ ᱯᱟᱨᱜᱟᱱᱟ ᱵᱮᱵᱚᱥᱛᱟ ᱟᱹᱰᱤ ᱨᱤᱦᱤᱲ ᱛᱟᱦᱮᱸ ᱠᱟᱱᱟ᱾ ᱟᱹᱨᱤ ᱠᱚ ᱟᱹᱰᱤ ᱢᱟᱱᱟᱣ ᱵᱟᱛᱟᱣ ᱠᱟᱛᱮ ᱠᱚ ᱛᱟᱲᱟᱢᱮᱫ ᱠᱟᱱ ᱛᱟᱦᱮᱱᱟ᱾ ᱚᱱᱟ ᱫᱟᱲᱮ ᱛᱮᱜᱮ ᱛᱤᱦᱤᱧ ᱟᱵᱚ ᱥᱤᱧᱚᱛ ᱫᱤᱥᱚᱢ ᱨᱮᱱ ᱥᱟᱱᱟᱢ ᱠᱷᱮᱨᱣᱟᱞ ᱧᱩᱛᱩᱢ ᱟᱹᱫᱤᱵᱟᱹᱥᱤ ᱠᱚᱫᱚ ᱡᱟᱹᱡᱤᱞᱢᱟᱱ ᱢᱮᱱᱟᱜ ᱟᱠᱟᱫ ᱢᱮᱱᱟᱜ ᱵᱚᱱ ᱜᱮᱭᱟ᱾ ᱛᱤᱱ ᱫᱷᱟᱹᱵᱤᱡ ᱱᱚᱣᱟ ᱥᱟᱢᱟᱡᱤᱠ ᱵᱮᱵᱚᱥᱛᱟ ᱱᱟᱹᱭ ᱱᱟᱯᱟᱭ ᱜᱮᱵᱚᱱ ᱫᱚᱦᱚᱭᱟ, ᱩᱱᱟᱹᱜ ᱫᱤᱱ ᱜᱮ ᱠᱷᱮᱨᱣᱟᱞ ᱦᱚᱯᱚᱱ ᱱᱚᱣᱟ ᱥᱤᱧᱚᱛ ᱫᱤᱥᱚᱢ ᱨᱮ ᱪᱮ ᱱᱚᱣᱟ ᱫᱷᱟᱹᱨᱛᱤ ᱨᱮ ᱵᱷᱩᱨᱠᱟᱹ ᱤᱯᱤᱞ ᱞᱮᱠᱟ ᱰᱤᱜᱽ ᱰᱤᱜᱽ ᱡᱩᱞᱩᱜ ᱟᱠᱟᱱ ᱞᱮᱠᱟ ᱵᱚᱱ ᱛᱟᱦᱮᱱᱟ᱾ ᱥᱟᱱᱟᱢ ᱠᱚ ᱡᱚᱦᱟᱨ᱾